ᱫᱟᱜ ᱫᱚ ᱛᱚᱵᱮ ᱩᱱᱤ ᱜᱤᱫᱽᱨᱟᱹᱭ ᱦᱤᱨᱤᱡ ᱪᱟᱵᱟ ᱠᱮᱜᱼᱟᱭ᱾ ᱦᱳᱭ, ᱦᱤᱨᱤᱡ ᱪᱟᱵᱟ ᱠᱮᱜᱼᱟᱭ᱾ ᱭᱟ, ᱩᱱᱤ ᱜᱤᱫᱽᱨᱟᱹᱭᱟ ᱦᱤᱨᱤᱡ ᱪᱟᱵᱟ ᱠᱟᱜᱼᱟᱭ ᱫᱟᱜ ᱫᱚ᱾ ᱵᱟᱠᱚ ᱧᱩ ᱠᱟᱜᱼᱟ᱾ ᱵᱟᱠᱚ ᱧᱩ ᱠᱟᱜᱼᱟ ᱛᱮ᱾ ᱮ, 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 ᱵᱟᱵᱟ, ᱵᱟᱵᱟ᱾ ᱦᱮᱸ᱾ ᱟᱢ ᱫᱚ ᱚᱠᱟ ᱛᱮᱢ ᱦᱮᱡ ᱟᱠᱟᱱᱟ? ᱚᱠᱟ ᱛᱮ ᱱᱚᱰᱮ ᱯᱷᱟᱨᱟᱥ ᱵᱮᱱ ᱪᱟᱹᱞᱩ ᱠᱟᱜᱼᱟ? ᱚᱠᱟ ᱛᱮ? ᱪᱮᱫ ᱯᱮ ᱪᱟᱹᱞᱩ ᱠᱟᱜᱼᱟ, ᱦᱮᱸ? ᱟᱫᱚ ᱚᱠᱟ ᱛᱮᱢ ᱦᱮᱡ ᱟᱠᱟᱱᱟ? ᱜᱚᱡ ᱠᱷᱚᱵᱚᱨ ᱟᱸᱡᱚᱢ ᱛᱤᱧ ᱦᱮᱡ ᱟᱠᱟᱱᱟ, ᱟᱯᱮ ᱯᱮ ᱜᱚᱡ ᱟᱠᱟᱱᱟ᱾ ᱟᱫᱚ ᱟᱹᱰᱤ ᱜᱷᱟᱹᱲᱤᱡ ᱥᱟᱦᱮᱫ ᱵᱟᱝ ᱪᱟᱹᱞᱩ ᱞᱮᱱᱟ ᱥᱮ, ᱩᱱᱤᱧ ᱠᱷᱚᱵᱚᱨ ᱟᱫᱮ ᱛᱟᱦᱮᱸᱫ᱾ ᱦᱳᱭ᱾ ᱠᱷᱚᱵᱚᱨ ᱟᱫᱮ᱾ ᱦᱳᱭ, ᱟᱫᱚ ᱞᱟᱹᱭᱟᱹᱧ ᱠᱟᱱᱟ, ᱦᱤᱡᱩᱜ ᱢᱮ, ᱤᱧ ᱟᱭᱳ ᱛᱟᱠᱚ ᱫᱚ ᱵᱤᱥ ᱫᱟᱜ ᱠᱚ ᱧᱩ ᱠᱮᱜᱼᱟ, ᱚᱱᱟ ᱛᱮᱠᱚ ᱜᱚᱡ ᱮᱱᱟ ᱠᱚ᱾ ᱚᱠᱚᱭ ᱵᱤᱥ ᱮ ᱞᱟᱜᱟᱜ? ᱚᱠᱚᱭ ᱮᱢᱟᱜ ᱞᱮᱭᱟ ᱵᱤᱥ? ᱟᱯᱮ ᱫᱚᱯᱮ ᱟᱹᱜᱩᱣᱟᱱ ᱛᱟᱦᱮᱸᱫ ᱫᱚ᱾ ᱵᱟᱝᱟ᱾ ᱟᱞᱮ ᱪᱤᱠᱟᱹ ᱟᱞᱮ ᱵᱩᱡᱷᱟᱹᱣᱟ? ᱫᱟᱜ ᱜᱮ᱾ ᱫᱟᱜ ᱜᱮ᱾ ᱦᱳᱭ᱾ ᱱᱚᱰᱮ ᱯᱷᱟᱨᱟᱥ ᱵᱤᱱ ᱪᱟᱹᱞᱩ ᱠᱟᱜᱼᱟ᱾ ᱫᱟᱜ, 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 ᱫᱟᱜ᱾ ᱱᱩᱠᱩ ᱯᱮ ᱧᱮᱞ ᱫᱟᱲᱮᱭᱟᱠᱚ ᱠᱟᱱ ᱛᱟᱵᱚᱱᱟ, ᱱᱩᱠᱩ ᱜᱮᱠᱚ ᱦᱩᱭᱩᱜ ᱠᱟᱱᱟ ᱥᱮᱫᱟᱭ ᱡᱩᱜᱽ ᱨᱤᱱ ᱵᱩᱰᱷᱤ, ᱢᱮᱱᱫᱚ ᱢᱟᱲᱟᱝ ᱥᱮᱫ ᱠᱷᱚᱡ ᱡᱩᱫᱤ ᱵᱚᱱ ᱞᱟᱹᱭᱟ, ᱢᱟᱲᱟᱝᱤᱡ ᱫᱚ ᱫᱟᱹᱭ ᱵᱩᱰᱷᱤ, ᱤᱱᱟᱹ ᱯᱚᱨᱮᱭᱤᱡ ᱫᱚ ᱜᱚᱲᱚᱢ ᱵᱩᱰᱷᱤ, ᱤᱱᱟᱹ ᱯᱚᱨᱮᱭᱤᱡ ᱫᱚ ᱟᱭᱳ ᱠᱟᱱᱟᱭ ᱱᱮᱛᱟᱨ ᱱᱮᱛᱟᱨᱤᱡ ᱵᱩᱰᱷᱤ, ᱟᱨ ᱢᱩᱪᱟᱹᱫ ᱩᱛᱟᱹᱨᱤᱡ ᱫᱚ ᱵᱟᱹᱦᱩ ᱠᱩᱲᱤ, ᱩᱱᱤ ᱦᱚᱸᱭ ᱵᱩᱰᱷᱤᱜ ᱟᱭ ᱛᱟᱭᱚᱢ ᱵᱤᱫᱟᱹᱞ᱾ ᱱᱩᱠᱩ ᱫᱚ ᱟᱹᱰᱤ ᱰᱮᱧᱡᱚᱨ ᱦᱚᱲ ᱠᱟᱱᱟ ᱠᱚ᱾ ᱢᱤᱫᱴᱟᱝ ᱚᱲᱟᱜ ᱨᱤᱱ ᱵᱟᱹᱦᱩ ᱠᱩᱲᱤ ᱠᱚ ᱛᱟᱦᱮᱸ ᱠᱟᱱᱟ ᱯᱩᱭᱞᱩ ᱫᱚ᱾ ᱱᱩᱠᱩ ᱱᱩᱱᱟᱹᱜ ᱰᱮᱧᱡᱚᱨ ᱵᱩᱰᱷᱤ ᱠᱟᱱᱟ ᱠᱚ, ᱟᱠᱚᱨᱮᱱ ᱦᱟᱲᱟᱢ ᱠᱚᱫᱚ ᱡᱷᱚᱛᱚ ᱠᱚ ᱞᱟᱜᱟ ᱪᱟᱵᱟ ᱠᱟᱜ ᱠᱚᱣᱟ, ᱮᱜᱮᱨ ᱟᱸᱡᱚᱢ ᱛᱮ ᱵᱟᱠᱚ ᱥᱟᱦᱟᱣ ᱫᱟᱲᱮᱭᱟᱜ ᱛᱮ ᱡᱷᱚᱛᱚ ᱠᱚ ᱧᱤᱨ ᱪᱟᱵᱟ ᱟᱠᱟᱱᱟ᱾ ᱢᱩᱪᱟᱹᱫ ᱩᱛᱟᱹᱨᱤᱡ ᱫᱚ ᱩᱱᱤ ᱡᱟᱶᱟᱭ ᱛᱮᱫ ᱫᱚ ᱦᱟᱸᱜ ᱢᱮᱱᱟᱭ ᱠᱟᱫᱮᱭᱟ᱾ ᱯᱩᱭᱞᱩ ᱚᱠᱚᱭ ᱢᱮᱱᱟᱭᱟ, ᱩᱱᱤ ᱫᱚ ᱦᱩᱭᱩᱜ ᱠᱟᱱᱟᱭ ᱯᱷᱚᱜᱽᱲᱟ ᱵᱩᱰᱷᱤ᱾ ᱟᱡ ᱡᱟᱢᱟᱭ ᱯᱷᱚᱜᱽᱲᱟᱭ ᱛᱟᱦᱮᱸ ᱠᱟᱱᱟᱭ ᱩᱱᱤ ᱦᱟᱲᱟᱢ, ᱚᱱᱟ ᱠᱷᱟᱹᱛᱤᱨ ᱱᱩᱭ ᱫᱚ ᱯᱷᱚᱜᱽᱲᱟ ᱵᱩᱰᱷᱤ ᱢᱮᱱᱛᱮ ᱠᱚ ᱢᱮᱛᱟᱭᱟ᱾ ᱤᱱᱟᱹ ᱯᱚᱨᱮ ᱚᱠᱚᱭ ᱜᱚᱲᱚᱢ ᱵᱩᱰᱷᱤᱧ ᱞᱟᱹᱭᱮᱜᱼᱟ, ᱩᱱᱤ ᱫᱚᱭ ᱦᱩᱭᱩᱜ ᱠᱟᱱᱟᱭ ᱪᱟᱰᱨᱟ ᱵᱩᱰᱷᱤ᱾ ᱟᱡ ᱡᱟᱢᱟᱭ ᱡᱟᱦᱟᱸᱭ ᱦᱟᱲᱟᱢᱮ ᱛᱟᱦᱮᱸ ᱠᱟᱱᱟ, ᱩᱱᱤ ᱫᱚ ᱪᱟᱰᱨᱟ ᱜᱮ ᱛᱟᱦᱮᱸ ᱠᱟᱱᱟᱭ᱾ ᱢᱤᱫᱴᱟᱝ ᱦᱚᱸ ᱩᱵ ᱜᱮ ᱵᱟᱝ ᱛᱟᱦᱮᱸ ᱠᱟᱱ ᱛᱟᱭᱟ ᱵᱚᱦᱚᱜ ᱨᱮ᱾ ᱠᱷᱟᱹᱞᱤ ᱫᱟᱬᱟ ᱵᱟᱲᱟᱭᱟᱢ, ᱯᱷᱩᱴᱵᱚᱞ ᱠᱚᱢ ᱮᱱᱮᱡᱟ ᱵᱚᱦᱚᱜ ᱪᱮᱛᱟᱱ ᱨᱮ, ᱮᱱᱛᱮ ᱨᱮᱦᱚᱸ ᱩᱵ ᱜᱮ ᱵᱟᱢ ᱧᱟᱢᱟ᱾ ᱚᱱᱟ ᱠᱷᱟᱹᱛᱤᱨ ᱩᱱᱤ ᱫᱚ ᱪᱟᱰᱨᱟ ᱵᱩᱰᱷᱤ ᱢᱮᱱᱛᱮ ᱠᱚ ᱢᱮᱛᱟᱭ ᱠᱟᱱᱟ᱾ ᱤᱱᱟᱹ ᱛᱟᱭᱚᱢ ᱡᱟᱦᱟᱸᱭ ᱢᱮᱱᱟᱭᱟ, ᱩᱱᱤ ᱫᱚ ᱡᱮᱴᱮ ᱵᱩᱰᱷᱤ᱾ ᱡᱮᱴᱮ ᱵᱩᱰᱷᱤ ᱫᱚ ᱱᱚᱣᱟ ᱠᱷᱟᱹᱛᱤᱨ ᱟᱡ ᱡᱟᱢᱟᱭ ᱡᱟᱦᱟᱸᱭ ᱦᱟᱲᱟᱢᱮ ᱛᱟᱦᱮᱸ ᱠᱟᱱᱟᱭ, ᱩᱱᱤ ᱫᱚ ᱡᱚᱠᱷᱚᱱ ᱤᱡ ᱡᱚᱝᱮ ᱪᱟᱞᱟᱜᱼᱟᱭ, ᱴᱟᱺᱰᱤ ᱡᱚᱝᱮ ᱪᱟᱞᱟᱜᱼᱟᱭ, ᱤᱡ ᱫᱚ ᱵᱟᱭ ᱟᱹᱨᱩᱵᱚᱜᱼᱟᱭ, ᱤᱡ ᱡᱮᱴᱮ ᱛᱮᱜᱮ ᱛᱟᱦᱮᱸ ᱠᱚᱜᱼᱟᱭ᱾ ᱚᱱᱟ ᱠᱷᱟᱹᱛᱤᱨ ᱩᱱᱤ ᱫᱚ ᱡᱮᱴᱮ ᱵᱩᱰᱷᱤ ᱢᱮᱱᱛᱮ ᱠᱚ ᱦᱚᱦᱚᱣᱟᱭᱟ᱾ ᱟᱨ ᱤᱱᱟᱹ ᱛᱟᱭᱚᱢᱤᱡ ᱫᱚ ᱵᱩᱰᱷᱤ ᱫᱚ ᱵᱟᱝ ᱠᱟᱱᱟᱭ, ᱵᱟᱹᱦᱩ ᱠᱩᱲᱤ ᱠᱟᱱᱟᱭ᱾ ᱱᱮᱛᱟᱨ ᱱᱮᱛᱟᱨᱤᱡ ᱪᱮᱫᱟᱜ ᱢᱤᱫᱴᱟᱝ ᱵᱩᱰᱷᱤ ᱵᱚᱱ ᱢᱮᱛᱟᱭᱟ? ᱚᱱᱟ ᱠᱷᱟᱹᱛᱤᱨ ᱩᱱᱤ ᱫᱚ ᱦᱟᱸᱜ ᱵᱚᱱ ᱴᱷᱤᱠᱟᱹ ᱫᱟᱲᱮᱭᱟᱭᱟ ᱡᱚᱠᱷᱚᱱ ᱱᱚᱣᱟ ᱵᱷᱤᱰᱤᱭᱳ ᱵᱚᱱ ᱧᱮᱞᱟ, ᱛᱚᱵᱮ ᱵᱚᱱ ᱴᱷᱤᱠᱟᱹᱭᱟ ᱚᱠᱚᱭ ᱵᱟᱹᱦᱩ ᱠᱟᱱᱟᱭ ᱩᱱᱤ ᱫᱚ᱾ ᱫᱮᱞᱟ ᱛᱚᱵᱮ ᱚᱠᱛᱚ ᱵᱟᱝ ᱵᱤᱞᱚᱢ ᱠᱟᱛᱮᱫ ᱱᱩᱠᱩᱣᱟᱜ ᱠᱟᱹᱢᱤ ᱦᱚᱨᱟ ᱠᱟᱹᱴᱤᱡ ᱵᱚᱱ ᱧᱮᱞ ᱥᱟᱸᱜᱮ ᱞᱮᱜᱮ᱾ ᱱᱤᱛᱚᱜ ᱫᱚ ᱱᱩᱠᱩ ᱫᱚ ᱥᱤ ᱠᱚ ᱜᱚᱥᱮᱡᱚᱜ ᱠᱟᱱᱟ, ᱚᱠᱛᱚ ᱠᱚ ᱧᱟᱢ ᱠᱟᱜ ᱠᱷᱟᱹᱛᱤᱨ ᱱᱚᱝᱠᱟ ᱱᱩᱠᱩ ᱫᱚ ᱚᱠᱛᱚ ᱠᱚ ᱧᱟᱢ ᱠᱷᱟᱱ ᱥᱤ ᱠᱚ ᱜᱚᱥᱮᱡᱚᱜᱼᱟ᱾ ᱟᱫᱚ ᱠᱟᱛᱷᱟ ᱫᱚ ᱦᱩᱭᱩᱜ ᱠᱟᱱᱟ, ᱥᱤ ᱜᱚᱡ ᱵᱟᱠᱷᱨᱟ ᱢᱤᱫ ᱦᱚᱲ ᱠᱚ ᱫᱚᱦᱚ ᱠᱟᱫᱮᱭᱟ, ᱫᱚᱦᱚ ᱫᱚ ᱵᱟᱝᱟ, ᱟᱠᱚ ᱚᱲᱟᱜ ᱨᱤᱱᱤᱡ ᱜᱤᱫᱽᱨᱟᱹ ᱜᱮ, ᱡᱟᱦᱟᱸᱭ ᱜᱚᱲᱚᱢ ᱜᱤᱫᱽᱨᱟᱹᱭ ᱦᱩᱭ ᱫᱟᱲᱮᱭᱟᱜᱼᱟᱭ, ᱡᱟᱦᱟᱸᱭ ᱫᱚ ᱟᱠᱚᱭᱤᱡ ᱦᱚᱯᱚᱱᱮ ᱦᱩᱭ ᱫᱟᱲᱮᱭᱟᱜᱼᱟᱭ, ᱩᱱᱤ ᱜᱤᱫᱽᱨᱟᱹ ᱱᱤᱛᱚᱜ ᱩᱱᱤ ᱫᱚᱭ ᱪᱷᱩᱴᱟᱹᱣ ᱟᱠᱟᱱᱟᱭ ᱟᱹᱰᱤ ᱡᱳᱨᱥᱳᱨ ᱠᱟᱹᱢᱤ ᱨᱮ, ᱟᱨ ᱥᱤ ᱜᱚᱡ ᱠᱟᱹᱢᱤ ᱨᱮ ᱪᱷᱩᱴᱟᱹᱣ ᱟᱠᱟᱱᱟᱭ᱾ ᱦᱟᱯᱟ ᱢᱤᱫᱴᱟᱝ ᱠᱚ ᱥᱟᱵ ᱠᱟᱣᱫᱮ ᱛᱮ ᱫᱟᱞ ᱦᱚᱪᱚᱭᱮ ᱠᱟᱱᱟ ᱠᱚ᱾ ᱧᱮᱞᱮ ᱠᱟᱱᱟ ᱯᱮ, ᱩᱱᱤ ᱢᱟᱲᱟᱝ ᱥᱮᱫ ᱨᱮ ᱩᱱᱤ ᱫᱚ ᱥᱤ ᱫᱟᱞᱮᱫ ᱠᱚᱣᱟᱭ, ᱱᱩᱠᱩ ᱥᱤ ᱠᱚ ᱪᱟᱯᱟᱫ ᱟᱭ ᱠᱟᱱᱟ᱾ ᱚᱡᱚᱵ ᱯᱷᱮᱢᱤᱞᱤ ᱠᱟ ᱜᱚᱡᱚᱵ ᱠᱟᱹᱦᱱᱤ ᱠᱟᱱᱟ ᱱᱚᱣᱟ ᱫᱚ᱾ ᱫᱮᱞᱟ ᱛᱚᱵᱮ ᱵᱚᱱ ᱧᱮᱞ ᱥᱟᱸᱜᱮ ᱞᱮᱜᱮ ᱢᱩᱪᱟᱹᱫ ᱫᱷᱟᱹᱵᱤᱡ᱾ ᱚᱱᱛᱮ ᱫᱚ ᱵᱟᱝᱟ ᱫᱩ, ᱚᱱᱛᱮ ᱫᱚ ᱵᱟᱝᱟ, ᱦᱮᱸ? ᱱᱟᱛᱮ, ᱱᱟᱛᱮ ᱞᱟᱛᱟᱨ ᱥᱮᱱᱟᱜ ᱱᱟᱛᱮ᱾ ᱚᱠᱟ ᱥᱮ ᱞᱟᱛᱟᱨ ᱥᱮᱱ ᱨᱮᱱᱟᱜ? ᱦᱳᱭ, ᱦᱳᱭ᱾ ᱦᱳᱭ, ᱦᱳᱭ, ᱤᱧ ᱚᱰᱚᱠ ᱜᱚᱥᱚᱭ ᱜᱮ ᱵᱟᱢ ᱜᱟᱱᱤᱧ ᱠᱟᱱ ᱫᱚ᱾ ᱦᱳᱭ, ᱜᱚᱥᱚᱭ ᱢᱮ᱾ ᱦᱟᱹᱱᱤ ᱵᱟᱹᱵᱩ, ᱦᱟᱹᱱᱤ ᱜᱩᱡᱮ ᱢᱮ, ᱦᱟᱹᱱᱤ ᱫᱟᱞᱮ ᱢᱮ, ᱫᱟᱞᱮ ᱢᱮ᱾ ᱮ ᱵᱟᱹᱦᱩ, ᱚᱱᱛᱮ ᱫᱚ ᱵᱟᱝᱟ, ᱦᱟᱱᱟ ᱵᱤᱨ ᱞᱟᱴᱟ ᱥᱮᱱᱮ ᱵᱚᱞᱚᱭᱮᱱᱟ, ᱦᱟᱱᱟ᱾ ᱵᱤᱨ ᱞᱟᱴᱟ? ᱚᱠᱟ ᱵᱤᱨ ᱞᱟᱴᱟ ᱥᱮᱱ ᱭᱳ? ᱵᱤᱨ ᱞᱟᱴᱟ, ᱚᱱᱟ ᱛᱚᱛᱠᱟ ᱵᱤᱨ ᱞᱟᱴᱟ᱾ ᱛᱚᱛᱠᱟ ᱵᱟ᱾ ᱦᱳᱭ, ᱦᱳᱭ᱾ ᱢᱟ, ᱢᱟ, ᱧᱮᱞ ᱢᱮ, ᱧᱮᱞ ᱢᱮ᱾ ᱱᱩᱜᱼᱩᱭ ᱫᱚ᱾ ᱢᱟ ᱥᱮ ᱪᱟᱯᱟᱫ ᱟᱭ ᱢᱮ, ᱪᱟᱯᱟᱫ ᱟᱭ ᱢᱮ᱾ ᱦᱟᱹᱱᱤ ᱵᱟᱹᱵᱩ, ᱜᱚᱡᱮ ᱢᱮ᱾ ᱟᱹᱰᱤ ᱡᱳᱨ ᱫᱟᱞᱮ ᱢᱮ᱾ ᱮ ᱵᱟᱹᱦᱩ, ᱚᱱᱟ ᱠᱚᱨᱮᱧ ᱠᱚᱪᱟ ᱥᱮᱫ ᱨᱮ ᱧᱮᱞᱮ ᱢᱮᱥᱮ᱾ ᱚᱠᱟ ᱥᱮᱫ ᱨᱮ ᱠᱚᱨᱮᱧ ᱠᱚᱪᱟ? ᱱᱚᱜᱼᱚᱭ ᱡᱚᱡᱚᱢ ᱯᱟᱦᱴᱟ ᱞᱩᱛᱩᱨ ᱞᱟᱛᱟᱨ᱾ ᱚ ᱦᱚᱸ᱾ ᱪᱮᱫ ᱞᱮ ᱧᱟᱢ ᱠᱮᱫᱮᱭᱟ? ᱦᱳᱭ, ᱧᱟᱢ ᱠᱮᱫᱮᱭᱟ᱾ ᱦᱳᱭ, ᱦᱳᱭ᱾ ᱫᱤᱱᱤ, ᱫᱤᱱᱤ, ᱫᱤᱱᱤ᱾ ᱟᱹᱰᱤ ᱢᱟᱨᱟᱝ ᱤᱡ ᱫᱚ ᱱᱟ᱾ ᱱᱟᱭ ᱵᱟᱹᱵᱩ, ᱱᱟᱭ ᱱᱤ᱾ ᱪᱟᱯᱟᱫ ᱟᱭ ᱢᱮ᱾ ᱪᱟᱯᱟᱫ ᱜᱮ᱾ ᱢᱟ ᱵᱟᱹᱦᱩ, ᱦᱟᱹᱱᱤ, ᱪᱟᱯᱟᱫ᱾ ᱦᱟᱹᱱᱤ᱾ ᱮ ᱵᱟᱹᱦᱩ, ᱢᱟ ᱚᱱᱟ ᱜᱟᱰᱟ ᱫᱷᱟᱨᱮ ᱫᱷᱟᱨᱮ ᱛᱮ ᱧᱮᱞᱮ ᱢᱮ, ᱚᱠᱟᱛᱮ ᱫᱟᱹᱲ ᱠᱮᱫ ᱫᱚᱭ᱾ ᱮ ᱭᱳ, ᱚᱠᱟ ᱜᱟᱰᱟ ᱫᱷᱟᱨᱮ ᱫᱷᱟᱨᱮ ᱛᱮ? ᱮ ᱵᱟᱹᱦᱩ᱾ ᱵᱚᱦᱚᱜ ᱨᱮᱦᱚᱸ ᱜᱟᱰᱟ ᱢᱮᱱᱟᱜ ᱛᱟᱢᱟ᱾ ᱮ ᱵᱟᱹᱦᱩ, ᱚᱱᱟ ᱛᱚᱛᱠᱟ ᱞᱟᱛᱟᱨ ᱞᱟᱛᱟᱨ ᱛᱮ᱾ ᱚ ᱦᱚᱸ, ᱛᱚᱛᱠᱟ ᱞᱟᱛᱟᱨ᱾ ᱟᱪᱪᱷᱟ, ᱟᱪᱪᱷᱟ, ᱟᱪᱪᱷᱟ᱾ ᱱᱚᱣᱟ ᱱᱚᱛᱮ ᱜᱮ ᱵᱟᱝ? ᱦᱳᱭ, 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 ᱚᱱᱛᱮ ᱜᱮ᱾ ᱧᱟᱢ ᱟᱠᱟᱫᱟᱹᱧ, ᱚᱠᱟ ᱥᱮᱫ ᱮ ᱪᱟᱞᱟᱜ ᱱᱩᱜ ᱱᱩᱭ ᱥᱤ᱾ ᱦᱟᱹᱱᱤ ᱵᱟᱹᱵᱩ ᱜᱚᱡᱮ ᱢᱮ᱾ ᱟᱭᱳ, ᱟᱹᱰᱤ ᱡᱳᱨ ᱵᱟᱵᱟᱛᱤᱧ ᱠᱟᱱ ᱫᱚ ᱢᱟᱥᱮ, ᱤᱧ ᱨᱮᱱ ᱢᱟ ᱡᱚᱛᱚ ᱢᱟᱫ ᱞᱟᱴᱟ ᱥᱮᱱ ᱠᱚ ᱫᱟᱹᱲ ᱪᱟᱵᱟ ᱠᱮᱜᱼᱟ᱾ ᱟᱭᱳ, ᱢᱟᱥᱮ ᱜᱚᱥᱚ ᱤᱧ ᱯᱮ᱾ ᱟᱢ ᱫᱚ ᱟᱢ ᱛᱮᱜᱮ ᱱᱟᱹᱠᱤᱡᱚᱜ ᱢᱮ, ᱚᱠᱚᱭ ᱧᱮᱞ ᱠᱚ ᱛᱟᱢᱟ ᱟᱢ ᱨᱮᱱ ᱫᱚ? ᱮ ᱵᱟᱹᱵᱩ, ᱟᱞᱮ ᱞᱮᱠᱟᱱᱤᱡ ᱠᱷᱟᱱ ᱫᱚ ᱟᱞᱮ ᱦᱚᱸᱞᱮ ᱧᱮᱞ ᱠᱮᱠᱚ ᱛᱟᱢᱟ᱾ ᱟᱢ ᱫᱚ ᱟᱞᱮ ᱵᱚᱭᱮᱥ ᱨᱤᱱᱤᱡ ᱫᱚᱢ ᱵᱟᱝ ᱠᱟᱱ ᱫᱚ᱾ ᱮ ᱵᱟᱹᱦᱩ, ᱟᱢ ᱫᱚ ᱟᱞᱮ ᱞᱮᱠᱟ ᱵᱩᱰᱷᱤ ᱞᱮᱱ ᱢᱮᱥᱮ, ᱠᱤᱢᱤᱱ ᱢᱮ ᱛᱮᱠᱚ ᱠᱚ ᱜᱩᱥᱤᱡ ᱢᱮᱭᱟ᱾ ᱮ ᱫᱟᱹᱭ ᱵᱩᱰᱷᱤ, ᱫᱟᱹᱭ ᱵᱩᱰᱷᱤ ᱨᱮᱱ ᱫᱚᱠᱚ ᱦᱟᱲᱟᱢ ᱪᱟᱵᱟ ᱟᱠᱟᱱᱟ ᱡᱚᱛᱚ ᱥᱤ᱾ ᱠᱷᱩᱵ ᱢᱟᱨᱟᱝ ᱢᱟᱨᱟᱝ ᱥᱤ ᱛᱟ᱾ ᱦᱟᱹᱱᱤ ᱵᱟᱹᱵᱩ᱾ ᱜᱚᱲᱚᱢ ᱵᱩᱰᱷᱤ ᱨᱮᱱ ᱦᱚᱸ ᱦᱟᱹᱛᱤ ᱞᱮᱠᱟ ᱠᱚ ᱧᱮᱞᱚᱜ ᱠᱟᱱᱟ ᱠᱷᱟᱹᱞᱤ᱾ ᱦᱟᱹᱱᱤ ᱵᱟᱹᱵᱩ᱾ ᱪᱤᱠᱟᱹ? ᱱᱩᱠᱩ ᱢᱟ ᱯᱩᱸᱰ ᱜᱮᱠᱚ ᱧᱮᱞᱚᱜ ᱠᱟᱱᱟ᱾ ᱟᱫᱚ ᱵᱚᱦᱚᱜ ᱠᱚ ᱯᱟᱹᱰᱩ ᱪᱟᱵᱟᱭᱮᱱ ᱛᱟᱞᱮ, ᱟᱫᱚ ᱥᱤ ᱫᱚ ᱯᱩᱸᱰ ᱦᱮᱸᱫᱮ ᱜᱮᱠᱚ ᱧᱮᱞᱚᱜᱼᱟ᱾ ᱚ ᱦᱚᱸ, ᱢᱟᱱᱮ ᱵᱚᱦᱚᱜ ᱯᱟᱹᱰᱩ ᱠᱷᱟᱹᱛᱤᱨ ᱥᱤ ᱚᱱᱠᱟ ᱯᱟᱹᱰᱩ ᱪᱟᱵᱟᱭᱮᱱᱟ᱾ ᱚᱱᱠᱟ ᱯᱟᱹᱰᱩ, ᱩᱱᱠᱩ ᱦᱚᱸᱠᱚ ᱦᱟᱲᱟᱢ ᱵᱩᱰᱷᱤ ᱪᱟᱵᱟᱭᱮᱱᱟ᱾ ᱚ ᱦᱚᱸ, ᱥᱤ ᱠᱚᱦᱚᱸ ᱠᱚ ᱦᱟᱲᱟᱢ ᱵᱩᱰᱷᱤ ᱪᱟᱵᱟᱭᱮᱱᱟ ᱵᱟ? ᱮ ᱵᱟᱯ ᱨᱮ, ᱦᱳᱭ, ᱦᱳᱭ, ᱥᱟᱹᱨᱤ ᱜᱮ, ᱥᱟᱹᱨᱤ ᱜᱮ᱾ ᱤᱧ ᱫᱩᱧ ᱞᱟᱸᱜᱟ ᱪᱟᱵᱟᱭᱮᱱᱟ, ᱥᱮᱛᱟᱜ ᱠᱷᱚᱡ ᱡᱚᱢ ᱦᱚᱸ ᱵᱟᱹᱧ ᱡᱚᱢ ᱠᱟᱜᱼᱟ ᱡᱮᱢᱚᱱ᱾ ᱱᱚᱰᱮ ᱯᱮ ᱢᱩᱞᱤᱭᱟᱹ ᱠᱟᱹᱫᱤᱧ ᱞᱮᱠᱟᱧ ᱵᱩᱡᱷᱟᱹᱣ ᱜᱚᱫ ᱠᱮᱫᱟ᱾ ᱢᱩᱞᱤᱭᱟᱹ, ᱫᱟᱠᱟ ᱫᱚ ᱵᱟᱢ ᱡᱚᱢ ᱟᱠᱟᱫ ᱫᱚ? ᱟᱯᱮ ᱛᱮ ᱜᱚᱡ ᱠᱚᱯᱮ, ᱵᱟᱹᱧ ᱡᱚᱢ ᱠᱟᱜᱼᱟ᱾ ᱮ ᱵᱟᱹᱦᱩ, ᱟᱫᱚ ᱪᱤᱠᱟᱹᱛᱤᱧ ᱡᱚᱢᱟ? ᱵᱟᱹᱦᱩ ᱢᱟ ᱟᱯᱮ ᱜᱚᱥᱮ ᱡᱮᱫ ᱯᱮ, ᱟᱫᱚ ᱛᱤᱨᱮ ᱤᱢᱟᱹᱧᱟᱭ? ᱟᱞᱮ ᱫᱚᱞᱮ ᱵᱟᱲᱟᱭᱟ ᱟᱢ ᱫᱚ ᱫᱟᱠᱟ ᱫᱚ ᱵᱟᱢ ᱡᱚᱢ ᱟᱠᱟᱫᱼᱟ᱾ ᱭᱟ, ᱠᱷᱟᱹᱞᱤ ᱯᱮ ᱢᱩᱞᱤᱭᱟᱹ ᱠᱟᱜ ᱞᱤᱧ ᱞᱮᱠᱟ, ᱦᱟᱹᱱᱤ ᱛᱟᱭᱚᱢ ᱨᱮ ᱤᱧ ᱢᱟᱲᱟᱝ ᱨᱮ ᱠᱷᱟᱹᱞᱤ᱾ ᱥᱤ ᱜᱚᱥᱮᱡ ᱵᱟᱠᱷᱨᱟ ᱟᱯᱮ ᱫᱚᱦᱚ ᱠᱚᱯᱮ᱾ ᱮ ᱵᱟᱹᱦᱩ, ᱫᱟᱠᱟ ᱫᱚ ᱟᱹᱣᱨᱤᱢ ᱮᱢᱟᱭ ᱜᱮᱭᱟ ᱵᱟᱹᱵᱩ ᱫᱚ᱾ ᱢᱟᱥᱮ, ᱢᱟᱥᱮ᱾ ᱪᱮᱫ ᱢᱟᱥᱮ? ᱪᱤᱠᱟᱹ ᱜᱚᱫ ᱱᱟ? ᱮ, ᱢᱟᱥᱮ ᱞᱟᱹᱭᱟᱭ ᱢᱮ ᱟᱢ᱾ ᱦᱮᱸ? ᱪᱮᱫ ᱮ ᱞᱟᱹᱭᱟᱹᱧᱟ? ᱱᱤᱛ ᱦᱚᱸ ᱟᱹᱣᱨᱤ ᱵᱤᱱ ᱮᱢᱟᱭᱟ ᱫᱟᱠᱟ ᱫᱚ ᱵᱟᱝ? ᱵᱟᱝ, ᱵᱟᱹᱞᱤᱧ ᱟᱞᱮ ᱫᱚ ᱯᱟᱹᱦᱤᱞ ᱫᱚ ᱥᱮᱛᱟᱜ ᱨᱮᱞᱮ ᱮᱢᱟ ᱠᱚ ᱛᱟᱦᱮᱸᱫ ᱯᱟᱸᱡᱟ ᱯᱟᱸᱡᱟ᱾ ᱯᱟᱸᱡᱟ ᱧᱟᱢ ᱟᱞᱮ᱾ ᱯᱟᱸᱡᱟ? ᱦᱟᱱᱮ ᱜᱚᱲᱚᱢ ᱦᱟᱲᱟᱢ ᱛᱟᱠᱚ? ᱟᱨ ᱵᱟᱝ ᱪᱮᱛᱟ? ᱮ ᱦᱮᱸ᱾ ᱯᱟᱸᱡᱟ? ᱯᱟᱸᱡᱟ ᱟᱛᱮ ᱵᱟᱝ, ᱯᱟᱸᱡᱟ ᱫᱚ ᱱᱤᱛ ᱫᱚ ᱵᱟᱝ ᱦᱩᱭᱩᱜᱼᱟ, ᱥᱩᱨ ᱨᱮᱜᱮ ᱢᱮᱱᱟᱭᱟ᱾ ᱟᱫᱚ ᱠᱟᱹᱢᱤ ᱯᱮ ᱵᱷᱮᱡᱟ ᱠᱟᱹᱫᱤᱧ ᱠᱷᱟᱹᱛᱤᱨ ᱛᱮ ᱥᱮ ᱵᱟᱭ ᱮᱢ ᱠᱟᱣᱫᱤᱧᱟ᱾ ᱟᱫᱚ ᱟᱞᱮ ᱫᱚ ᱟᱢᱟᱜ ᱞᱟᱡ ᱫᱚᱞᱮ ᱛᱩᱱᱩᱢ ᱵᱟᱲᱟᱭᱟ, ᱵᱟᱵᱟ ᱫᱚ᱾ ᱢᱟ ᱛᱚᱵᱮ, ᱢᱟ, ᱛᱩᱱᱩᱢ ᱢᱮ, ᱢᱟ, ᱛᱩᱱᱩᱢ ᱢᱮ, ᱢᱟ, ᱛᱩᱱᱩᱢ ᱢᱮ᱾ ᱮ ᱵᱟᱹᱵᱩ, ᱢᱟ ᱪᱤᱠᱟᱹᱭᱮᱱᱟ? ᱠᱚᱲᱟ ᱜᱤᱫᱽᱨᱟᱹ ᱡᱚᱢ ᱢᱮ, ᱠᱟᱹᱴᱤᱡ ᱞᱟᱡᱟᱣ ᱥᱚᱨᱚᱢ ᱦᱚᱸ ᱵᱟᱹᱱᱩᱜ ᱛᱟᱭᱟ᱾ ᱞᱟᱡᱟᱣ ᱥᱚᱨᱚᱢ, ᱟᱫᱚ ᱛᱩᱱᱩᱢ ᱵᱟᱲᱟᱢ ᱞᱟᱹᱭ ᱫᱟ, ᱢᱟ ᱛᱩᱱᱩᱢ ᱛᱤᱧ ᱢᱮ, ᱢᱟ᱾ ᱢᱟ ᱭᱟ, ᱛᱩᱱᱩᱢ ᱠᱟᱛᱟᱭ ᱢᱮ ᱟᱢ ᱜᱮ᱾ ᱪᱚᱞᱚ, ᱪᱚᱞᱚ᱾ ᱴᱩᱵᱩ ᱟᱠᱟᱱ ᱛᱟᱢᱟ ᱵᱟᱹᱵᱩ, ᱫᱷᱤᱨᱤ ᱞᱮᱠᱟ ᱠᱮᱴᱮᱡ ᱪᱟᱵᱟ ᱟᱠᱟᱱ ᱛᱟᱢᱟ ᱞᱟᱡ᱾ ᱫᱷᱤᱨᱤ ᱞᱮᱠᱟ ᱠᱮᱴᱮᱡ ᱟᱠᱟᱱᱟ, ᱨᱟᱵᱟᱝ ᱛᱮ ᱟᱢᱟᱜ ᱛᱤ ᱠᱚ ᱠᱮᱴᱮᱡ ᱪᱟᱵᱟ ᱟᱠᱟᱱ ᱛᱟᱢᱟ᱾ ᱤᱧᱟᱜ ᱞᱟᱡ ᱫᱚ ᱴᱷᱤᱠ ᱜᱮᱭᱟ᱾ ᱦᱳᱭ, ᱦᱩᱭᱩᱜ ᱛᱟᱢᱟ ᱱᱚᱜᱼᱚᱭ ᱟᱨ ᱛᱚᱵᱮ ᱡᱟᱞᱟ ᱨᱮ᱾ ᱫᱮᱞᱟ ᱜᱚ, ᱫᱮᱞᱟ᱾ ᱟᱪᱪᱷᱟ, ᱱᱩᱭ ᱦᱚᱲ ᱫᱚ ᱛᱮᱦᱮᱧ ᱫᱚ ᱩᱰᱩᱠᱚᱜᱼᱟ ᱥᱮ ᱵᱟᱝᱟ? ᱤᱭᱟᱹ, ᱡᱟᱣ ᱢᱟ ᱟᱡ ᱟᱹᱰᱤ ᱢᱟᱲᱟᱝ ᱨᱮ ᱩᱰᱩᱠᱚᱜ ᱛᱟᱦᱮᱸᱫ, ᱛᱮᱦᱮᱧ ᱫᱚ ᱚᱠᱟᱭᱮᱱᱟ? ᱱᱤᱛ ᱦᱚᱸ ᱵᱟᱭ ᱩᱰᱩᱠ ᱠᱟᱱᱟ, ᱥᱮ ᱠᱚ ᱮᱜᱮᱨᱮ ᱠᱟᱱᱟ? ᱭᱟ, ᱱᱩᱠᱩ ᱥᱟᱶ ᱵᱩᱰᱷᱤ ᱦᱚᱸ ᱟᱠᱚ ᱚᱲᱟᱜ ᱨᱮ ᱩᱱᱟᱹᱜ ᱰᱷᱮᱨ ᱢᱮᱱᱟᱜ ᱠᱚᱫᱚ ᱜᱟᱹᱨᱩᱢ ᱜᱟᱹᱨᱩᱢ᱾ ᱛᱤᱱᱟᱹᱜ ᱡᱳᱨ ᱠᱚ ᱠᱷᱮᱱᱮᱨ ᱠᱷᱮᱱᱮᱨ ᱠᱟᱱᱟ, ᱚᱱᱟ ᱠᱷᱮᱱᱮᱨ ᱠᱷᱮᱱᱮᱨᱚᱜ ᱠᱷᱟᱹᱛᱤᱨ ᱪᱮᱫ ᱪᱚ ᱩᱱᱠᱩ ᱤᱭᱟᱹ ᱫᱚ, ᱩᱱᱠᱩ ᱦᱟᱲᱟᱢ ᱫᱚ ᱡᱷᱚᱛᱚ ᱠᱚ ᱧᱤᱨ ᱪᱟᱵᱟ ᱟᱠᱟᱱᱟ, ᱵᱟᱹᱱᱩᱜ ᱠᱚᱣᱟ᱾ ᱪᱟᱞᱟᱣ ᱦᱚᱪᱚᱣᱟᱭᱟ ᱠᱚ ᱥᱮ ᱵᱟᱝᱟ, ᱛᱮᱦᱮᱧ ᱪᱮᱫ ᱞᱮᱠᱟ ᱞᱮ ᱰᱤᱜᱽᱨᱤ ᱟᱥᱟ ᱞᱮᱫ ᱫᱚ, ᱵᱟᱝᱠᱷᱟᱱ ᱟᱹᱰᱤ ᱦᱚᱭᱨᱟᱱᱚᱜ ᱞᱟᱹᱜᱤᱫ᱾ ᱥᱟᱞᱟ, ᱭᱟ, ᱟᱹᱰᱤ ᱵᱟᱝ ᱜᱟᱱᱚᱜᱼᱟ ᱚᱱᱟ, ᱵᱟᱝᱠᱷᱟᱱ ᱡᱩᱫᱤ ᱵᱟᱭ ᱥᱮᱱᱚᱜ ᱠᱷᱟᱱ, ᱛᱮᱦᱮᱧ ᱡᱮ ᱥᱩᱠᱨᱤ ᱡᱤᱞ ᱠᱚᱥᱟ ᱠᱷᱩᱴᱟᱹ ᱦᱟᱴ ᱨᱮᱱᱟᱜ ᱞᱤᱧ ᱡᱚᱢᱟᱞᱤᱧ ᱟᱥᱟ ᱟᱠᱟᱫ ᱞᱤᱧ, ᱥᱟᱹᱨᱤ ᱠᱚ ᱩᱰᱩᱠ ᱦᱚᱪᱚᱣᱟᱭᱟ ᱥᱮ ᱵᱟᱝᱟ? ᱮ ᱢᱟᱞ, ᱦᱮᱞᱳ ᱢᱟᱥᱮ᱾ ᱪᱮᱫ ᱮᱢ ᱪᱤᱠᱟᱹᱭᱮᱫᱼᱟ? ᱦᱮᱸ, ᱛᱷᱚᱲᱚ ᱠᱟᱱᱟᱢ? ᱟᱪᱪᱷᱟ, ᱚᱸᱰᱮ ᱪᱟᱞᱟᱜ ᱢᱮᱥᱮ, ᱩᱱᱠᱩ ᱵᱩᱰᱷᱤ ᱢᱮᱱᱟᱜ ᱠᱚᱣᱟ ᱥᱮ ᱵᱟᱝ ᱚᱲᱟᱜ ᱨᱮ, ᱧᱮᱞ ᱠᱚᱢ ᱥᱮ ᱫᱮᱥᱮ᱾ ᱡᱩᱫᱤ ᱵᱟᱹᱱᱩᱜ ᱠᱚᱣᱟ, ᱜᱟᱹᱫᱩᱡ ᱤᱧ ᱢᱮᱱᱟ, ᱦᱳᱭ᱾ ᱫᱩ ᱞᱚᱜᱚᱱ᱾ ᱮ ᱵᱟᱹᱦᱩ! ᱪᱮᱫ ᱭᱳ? ᱮ ᱵᱟᱹᱦᱩ, ᱦᱟᱯᱮ ᱥᱮ, ᱦᱟᱯᱮ ᱥᱮ᱾ ᱟᱹᱰᱤ ᱨᱮᱞ ᱜᱟᱹᱰᱤ ᱞᱮᱠᱟᱢ ᱛᱟᱲᱟᱢᱮᱫ ᱫᱚ ᱵᱟᱹᱦᱩ᱾ ᱛᱟᱲᱟᱢ ᱱᱤᱱᱟᱹᱜ ᱢᱟᱨᱟᱝ ᱦᱩᱰᱤᱧ ᱦᱩᱰᱤᱧ ᱴᱤᱯᱤᱱ ᱥᱟᱵ ᱠᱟᱛᱮ ᱨᱮᱦᱚᱸ ᱵᱟᱯᱮ ᱛᱟᱲᱟᱢ ᱫᱟᱲᱮᱭᱟᱜ ᱠᱟᱱᱟ᱾ ᱮ ᱵᱟᱹᱦᱩ, ᱛᱟᱲᱟᱢᱮᱫ ᱜᱮ ᱫᱚᱞᱮ, ᱥᱮ ᱪᱮᱫ ᱭᱟᱢ ᱞᱟᱹᱭᱮᱜᱼᱟ? ᱦᱳᱭ, ᱛᱟᱲᱟᱢ ᱟᱠᱟᱫ ᱜᱮ ᱫᱚᱞᱮ᱾ ᱮ ᱵᱟᱹᱦᱩ, ᱱᱤᱛᱚᱜ ᱜᱮᱥᱮ ᱱᱚᱜᱼᱚ ᱱᱚᱣᱟ ᱴᱤᱯᱤᱱᱮᱢ ᱧᱮᱞᱮᱜᱼᱟ? ᱟᱞᱮ ᱯᱟᱹᱦᱤᱞ ᱫᱚ ᱥᱮ ᱠᱟᱨᱟᱢ ᱴᱷᱟᱹᱭᱞᱟᱹᱜ ᱞᱮᱠᱟᱱ ᱠᱩᱲᱤᱧ ᱛᱟᱦᱮᱸ ᱠᱟᱱᱟ᱾ ᱱᱮᱛᱟᱨ ᱜᱮᱥᱮ ᱚᱱᱮ ᱨᱚᱦᱚᱲ ᱢᱟᱫ ᱥᱟᱠᱟᱢ ᱞᱮᱠᱟᱧ ᱧᱮᱞ ᱪᱟᱵᱟᱭᱮᱱᱟ᱾ ᱯᱟᱹᱦᱤᱞ ᱫᱚ ᱜᱷᱟᱜᱽᱨᱟ ᱠᱚ ᱵᱟᱨᱭᱟ ᱯᱮᱭᱟ ᱛᱩᱞ ᱠᱟᱛᱮᱧ ᱫᱟᱹᱲ ᱛᱟᱦᱮᱸ ᱫᱚ ᱵᱟᱹᱦᱩ᱾ ᱦᱳᱭ ᱵᱟᱹᱦᱩ, ᱧᱮᱞ ᱜᱮᱥᱮ ᱦᱩᱰᱤᱧ ᱦᱩᱰᱤᱧᱤᱧ ᱧᱮᱞᱚᱜ ᱠᱟᱱᱟ᱾ ᱯᱟᱹᱦᱤᱞ ᱫᱚ ᱵᱟᱵᱟ ᱨᱮ ᱰᱮᱠᱪᱤᱧ ᱫᱤᱯᱤᱞ ᱛᱟᱦᱮᱸᱫ, ᱟᱨᱦᱚᱸ ᱵᱟᱵᱟ ᱨᱮᱭᱟᱜ ᱜᱷᱟᱜᱽᱨᱟᱧ ᱦᱮᱨᱢᱮᱫ ᱛᱟᱦᱮᱸᱫ, ᱟᱨᱦᱚᱸ ᱛᱤ ᱨᱮ ᱵᱟᱵᱟ ᱨᱮᱭᱟᱜ ᱵᱟᱹᱞᱴᱤᱧ ᱴᱮᱣᱮᱧ ᱠᱟᱜ ᱛᱟᱦᱮᱸᱫ᱾ ᱢᱤᱫ ᱫᱷᱟᱣ ᱨᱮ 5 ᱫᱤᱱ ᱞᱟᱜᱟᱜ ᱫᱟᱜ ᱤᱧ ᱟᱹᱜᱩ ᱠᱟᱜ ᱛᱟᱦᱮᱸᱫ᱾ ᱦᱳᱭ ᱵᱟᱹᱦᱩ, ᱴᱷᱤᱠ ᱜᱮ ᱞᱟᱹᱭᱟᱭ ᱫᱟᱹᱭ ᱵᱩᱰᱷᱤ ᱫᱚ᱾ ᱚᱱᱠᱟ ᱜᱮ ᱤᱧ ᱦᱚᱸ ᱚᱱᱠᱟ ᱜᱮ ᱫᱟᱜ ᱤᱧ ᱟᱹᱜᱩᱭ ᱛᱟᱦᱮᱸᱫ᱾ ᱟᱨ ᱪᱮᱫ ᱮᱢ ᱞᱟᱹᱭᱟ ᱥᱮ, ᱦᱟᱸᱰᱟ ᱛᱮ ᱫᱟᱜ ᱞᱮ ᱫᱤᱯᱤᱞ ᱟᱹᱜᱩᱭ ᱛᱟᱦᱮᱸᱫ᱾ ᱱᱮᱛᱟᱨ ᱜᱮᱥᱮ ᱦᱚᱲᱢᱚ ᱞᱚᱥᱚᱫ ᱮᱱ ᱛᱟᱭᱟ ᱛᱚ ᱱᱚᱝᱠᱟ ᱧᱮᱞᱚᱜ ᱠᱟᱱᱟ, ᱚᱱᱟ ᱵᱟᱹᱞᱴᱤ ᱛᱮ ᱫᱟᱜ ᱤᱧ ᱟᱹᱜᱩᱭᱮᱫᱼᱟ᱾ ᱩᱱᱫᱤᱱ ᱫᱚᱯᱮ ᱫᱟᱲᱮ ᱜᱮ ᱛᱮᱯᱮ ᱟᱹᱜᱩᱭᱮᱫ ᱛᱟᱦᱮᱸᱫ, ᱟᱨ ᱱᱮᱛᱟᱨ ᱫᱚ ᱟᱞᱮ ᱫᱚ ᱵᱟᱞᱮ ᱟᱹᱜᱩ ᱫᱟᱲᱮᱭᱟᱜᱼᱟ, ᱜᱷᱟᱜᱽᱨᱟ ᱠᱚᱛᱮ ᱜᱮᱞᱮ ᱟᱹᱜᱩᱭᱟ᱾ ᱦᱳᱭ ᱵᱟᱹᱦᱩ, ᱟᱫᱚ ᱪᱮᱫ ᱞᱮ ᱞᱟᱹᱭᱟ? ᱟᱞᱮᱭᱟᱜ ᱨᱮᱠᱚᱨᱰ ᱛᱟᱦᱮᱸ ᱠᱟᱱᱟ ᱥᱮ, ᱚᱱᱟ ᱜᱮᱞᱮ ᱞᱟᱹᱭ ᱧᱚᱜ ᱟᱢ ᱠᱟᱱᱟ᱾ ᱟᱫᱚ ᱪᱮᱫ ᱵᱟ? ᱦᱳᱭ, ᱦᱳᱭ, ᱪᱚᱞᱚ, ᱪᱚᱞᱚ, ᱫᱮᱞᱟ, ᱫᱮᱞᱟ᱾ ᱳ ᱵᱟᱵᱟ, ᱵᱩᱡᱷᱟᱹᱣ ᱠᱮᱜ ᱟᱢ ᱵᱟᱹᱦᱩ, ᱟᱢ ᱜᱚᱲᱚᱢ ᱦᱟᱲᱟᱢ ᱫᱚ ᱤᱧ ᱫᱚ ᱫᱟᱜ ᱟᱹᱜᱩ ᱧᱮᱞ ᱛᱮᱜᱮ ᱟᱹᱜᱩ ᱞᱤᱫᱤᱧ ᱛᱟᱦᱮᱸᱫ᱾ ᱭᱟ, ᱱᱩᱭ ᱜᱤᱫᱽᱨᱟᱹ ᱦᱚᱸ ᱚᱠᱟᱭᱮᱱᱟ? ᱱᱩᱭ ᱜᱤᱫᱽᱨᱟᱹ ᱦᱚᱲ ᱪᱮᱫ ᱮᱢ ᱵᱷᱮᱡᱟ ᱠᱟᱭᱟ? ᱵᱷᱮᱡᱟ ᱨᱮᱲᱮᱫ ᱠᱟᱭᱟ ᱢᱟᱥᱮ᱾ ᱭᱟ, ᱟᱢ ᱥᱮᱴᱮᱨ ᱮᱱᱟ ᱵᱟ? ᱟᱫᱚ ᱢᱮᱱᱟᱜ ᱠᱚᱜᱮᱭᱟ ᱩᱱᱠᱩ ᱵᱩᱰᱷᱤ? ᱟᱹᱰᱤᱭᱟ ᱩᱰᱩᱣᱟᱹᱭ ᱫᱚ᱾ ᱟᱪᱪᱷᱟ, ᱴᱷᱤᱠ ᱜᱮᱭᱟ, ᱪᱟᱞᱟᱜ ᱢᱮ ᱫᱩ, ᱪᱟᱞᱟᱜ ᱢᱮ᱾ ᱪᱮᱫ ᱪᱤᱠᱟᱹ, ᱪᱮᱫ ᱞᱮᱠᱟ ᱛᱮᱞᱤᱧ ᱪᱟᱞᱟᱜᱼᱟ? ᱟᱢ ᱴᱷᱚᱜᱟ ᱵᱟᱹᱵᱩ, ᱟᱢ ᱞᱟᱡᱟᱣ ᱵᱟᱢ ᱵᱩᱡᱷᱟᱹᱣᱮᱫᱼᱟ, ᱟᱢ ᱥᱮᱴᱮᱨ ᱟᱠᱟᱱᱟ, ᱟᱞᱮ ᱪᱷᱟᱴᱠᱟ ᱨᱮᱢ ᱛᱤᱸᱜᱩ ᱟᱠᱟᱱᱟ ᱵᱟ? ᱪᱮᱫ ᱮᱢ ᱪᱤᱠᱟᱹᱭᱟ ᱱᱚᱰᱮ ᱫᱚ ᱟᱫᱚ? ᱮ ᱜᱚᱲᱚᱢ ᱵᱩᱰᱷᱤ, ᱵᱟᱝ, ᱩᱱᱤ ᱜᱤᱫᱽᱨᱟᱹ ᱜᱤᱧ ᱵᱷᱮᱡᱟ ᱞᱮᱫᱮᱭᱟ ᱟᱯᱮ ᱴᱷᱮᱱ᱾ ᱟᱞᱮ ᱴᱷᱮᱱ ᱥᱮ ᱟᱞᱮ ᱵᱟᱹᱵᱩ ᱴᱷᱮᱱ? ᱦᱮᱸ? ᱫᱤᱱ ᱜᱮᱢ ᱡᱚᱴᱟᱣ ᱤᱫᱤᱭᱮ ᱠᱟᱱ ᱛᱮ ᱫᱤᱱ ᱜᱮ ᱟᱹᱰᱤ ᱰᱮᱨᱤ ᱠᱟᱛᱮᱢ ᱟᱹᱜᱩᱭᱮ ᱠᱟᱱ ᱛᱟᱞᱮᱭᱟ᱾ ᱟᱹᱞᱤᱧ ᱫᱚ ᱵᱟᱝ, ᱟᱡ ᱜᱮ ᱞᱟᱹᱭ ᱠᱟᱣᱫᱤᱧᱟ ᱛᱮᱦᱮᱧ ᱦᱩᱱᱟᱹᱝ ᱟᱢ ᱴᱷᱚᱸᱜᱟ ᱵᱟᱹᱵᱩ ᱜᱮ, ᱟᱢ ᱴᱷᱚᱸᱜᱟ ᱵᱟᱹᱵᱩ ᱜᱮ ᱫᱤᱱ ᱜᱮᱢ ᱟᱹᱭᱩᱨ ᱤᱫᱤᱭᱮ ᱠᱟᱱ ᱛᱟᱞᱮᱭᱟ᱾ ᱫᱤᱱ ᱜᱮ, ᱢᱟᱱᱮ, ᱤᱭᱟᱹ ᱪᱟᱵᱟ ᱠᱮᱫᱮ ᱛᱟᱞᱮᱭᱟᱢ ᱵᱟ? ᱠᱷᱟᱹᱞᱤ ᱤᱧ ᱜᱮᱧ ᱠᱷᱟᱨᱟᱯᱟ, ᱟᱯᱮ ᱫᱚ ᱵᱟᱯᱮ ᱫᱩᱥᱤ ᱠᱟᱱᱟ᱾ ᱟᱡ ᱜᱮ ᱞᱟᱹᱭ ᱠᱟᱜ ᱛᱮᱦᱮᱧ ᱥᱳᱢᱵᱟᱨ ᱦᱟᱴ ᱞᱤᱧ ᱪᱟᱞᱟᱜ, ᱥᱩᱠᱨᱤ ᱡᱤᱞ ᱠᱚᱥᱟ ᱞᱤᱧ ᱡᱚᱢᱟ᱾ ᱮ ᱵᱟᱹᱵᱩ, ᱤᱧ ᱦᱚᱸ 10 ᱴᱟᱠᱟ ᱜᱟᱱ ᱨᱮᱱᱟᱜ ᱟᱹᱜᱩ ᱛᱚᱨᱟᱣᱟᱹᱧ ᱵᱤᱱ ᱥᱮ, ᱥᱩᱠᱨᱤ ᱡᱤᱞ ᱟᱹᱰᱤ ᱡᱳᱨ ᱡᱚᱢ ᱥᱟᱱᱟᱧ ᱠᱟᱱ ᱫᱚ᱾ ᱤᱭᱟᱹ, ᱥᱩᱠᱨᱤ ᱡᱤᱞ ᱟᱹᱰᱤ ᱡᱳᱨ ᱡᱚᱢ ᱥᱟᱱᱟᱭᱮᱫ ᱢᱮᱱᱟ, ᱴᱤᱯᱤᱱ ᱛᱮᱜᱮ ᱞᱟᱝ ᱛᱟᱹᱯᱤᱧ ᱢᱮᱭᱟ ᱦᱟᱸᱜ, ᱧᱮᱞᱟᱢ᱾ ᱚᱱᱟ 10 ᱴᱟᱠᱟ ᱠᱚᱨᱮᱱᱟᱜ ᱫᱚ ᱵᱟᱝ ᱧᱟᱢᱚᱜ ᱠᱟᱱᱟ ᱱᱮᱛᱟᱨ ᱫᱚ ᱥᱩᱠᱨᱤ ᱡᱤᱞ ᱠᱚᱥᱟ ᱠᱚᱫᱚ, ᱟᱨ 60 ᱴᱟᱠᱟ ᱜᱟᱱ ᱮᱢ ᱡᱩᱴᱤᱡ ᱜᱚᱫ ᱟᱭ ᱯᱮ᱾ ᱜᱚᱢ, ᱟᱞᱮ ᱵᱟᱹᱵᱩ ᱢᱟ ᱟᱹᱰᱤ ᱜᱟᱱ ᱡᱤᱞᱮ ᱡᱚᱢ ᱫᱚ, ᱠᱩᱴᱤ ᱛᱮᱢ ᱡᱚᱢ ᱪᱟᱵᱟ ᱠᱟᱛᱮ ᱨᱟᱥᱮ ᱛᱮᱢ ᱪᱮᱯᱮᱡ ᱦᱚᱪᱚᱭ ᱛᱮ ᱠᱟᱹᱴᱩᱵ ᱡᱟᱞ ᱡᱟᱞ ᱛᱮ ᱦᱤᱡᱩᱜᱼᱟ᱾ ᱠᱟᱹᱴᱩᱵ ᱡᱟᱞ ᱡᱟᱞ ᱛᱮ ᱵᱟᱝᱟ, ᱛᱮᱦᱮᱧ ᱛᱮᱞᱤᱧ ᱪᱟᱞᱟᱜᱼᱟ, ᱟᱫᱚ ᱵᱟᱹᱞᱤᱧ ᱪᱟᱞᱟᱜᱼᱟ᱾ ᱛᱮᱦᱮᱧ ᱛᱮᱞᱤᱧ ᱪᱟᱞᱟᱜᱼᱟ ᱠᱷᱟᱹᱞᱤ᱾ ᱪᱟᱞᱟᱜ, ᱪᱟᱞᱟᱜ ᱠᱟᱱᱟ᱾ ᱵᱟᱝᱟ, ᱛᱮᱦᱮᱧ ᱛᱮᱞᱤᱧ ᱪᱟᱞᱟᱜᱼᱟ, ᱟᱫᱚ ᱵᱟᱹᱞᱤᱧ ᱪᱟᱞᱟᱜᱼᱟ᱾ ᱮᱭ, ᱟᱢ ᱜᱮ ᱮᱢᱟᱭ ᱢᱮᱥᱮ᱾ ᱫᱟᱞᱮ ᱠᱟᱹᱱᱟᱹᱧ ᱦᱟᱱᱟ᱾ ᱪᱮᱫ, 60 ᱴᱟᱠᱟ? ᱦᱟᱱᱟ ᱦᱟᱯᱟ ᱛᱮ ᱫᱟᱞᱮ ᱢᱮ᱾ ᱭᱟ, ᱱᱩᱭ ᱴᱷᱚᱸᱜᱟ ᱫᱚ ᱪᱮᱫ ᱮ ᱦᱚᱦᱚᱣᱟᱫᱤᱧᱟ? ᱟᱹᱰᱤ ᱢᱩᱥᱠᱤᱞ ᱠᱟᱛᱷᱟ᱾ ᱴᱷᱚᱸᱜᱟ ᱵᱟᱹᱵᱩ, ᱪᱮᱫ ᱮ ᱦᱚᱦᱚᱣᱟᱫᱤᱧᱟ? ᱦᱮᱡ ᱟᱠᱟᱱᱟ᱾ ᱤᱧ ᱦᱮᱡ ᱟᱠᱟᱱᱟ ᱭᱟ, ᱦᱮᱸ, ᱴᱷᱚᱸᱜᱟ᱾ ᱦᱮᱸ᱾ ᱪᱮᱫ ᱚᱱᱠᱟ ᱫᱚᱢ ᱦᱚᱦᱚᱣᱟᱫᱤᱧᱟ? ᱱᱤᱦᱟᱹᱛᱤ ᱟᱨᱡᱮᱱᱴ ᱨᱚᱯᱚᱲᱚᱜ᱾ ᱪᱮᱫ ᱤᱧ ᱦᱚᱦᱚᱣᱟᱫ ᱢᱮ ᱜᱮᱭᱟ? ᱟᱢ ᱫᱚ ᱥᱩᱠᱨᱤ ᱡᱤᱞ ᱥᱚᱠᱛᱚ ᱡᱚᱢ ᱥᱟᱱᱟ ᱢᱮᱭᱟ, ᱦᱟᱱᱟ ᱯᱟᱹᱣᱨᱟᱹ ᱠᱚ ᱧᱩ ᱥᱟᱱᱟ ᱢᱮᱭᱟ, ᱥᱩᱠᱨᱤ ᱡᱤᱞ ᱪᱟᱠᱷᱱᱟ ᱥᱟᱞᱟᱜ᱾ ᱪᱤᱠᱟᱹᱭᱮᱱᱟ? ᱟᱫᱚ ᱠᱷᱟᱥ ᱤᱧ ᱜᱮᱢ ᱮᱜᱮᱨ ᱦᱚᱪᱚᱧᱟ ᱟᱫᱚ᱾ ᱚᱠᱚᱭ ᱭᱟ ᱮᱜᱮᱨ ᱠᱮᱫ ᱚᱠᱚᱭ ᱢᱮᱭᱟ? ᱮᱜᱮᱨ? ᱵᱟᱢ ᱵᱟᱲᱟᱭᱟ ᱟᱯᱮ ᱨᱮᱱ ᱵᱩᱲᱦᱤ ᱠᱚ ᱚᱠᱟ ᱞᱮᱠᱟᱱᱟ ᱩᱱᱠᱩ ᱯᱮᱭᱟ? ᱟᱢ ᱟᱭᱳ ᱦᱚᱸ ᱵᱟᱭ ᱠᱚᱢᱟ᱾ ᱭᱟ, ᱟᱞᱮ ᱨᱮᱱ ᱵᱩᱰᱷᱤ ᱠᱟᱛᱷᱟ ᱟᱞᱚᱢ ᱞᱟᱹᱭᱟ, ᱚᱱᱟ ᱢᱟᱧ ᱵᱟᱰᱟᱭ ᱜᱮ᱾ ᱟᱢ ᱫᱚ ᱛᱤᱥᱚᱜ ᱩᱱᱠᱩ ᱥᱟᱞᱟᱜ ᱫᱚᱢ ᱧᱮᱯᱮᱞ ᱮᱱᱟ? ᱭᱟ, ᱚᱱᱮ ᱦᱟᱴ ᱞᱟᱝ ᱪᱟᱞᱟᱜ ᱫᱚ ᱢᱮᱱᱛᱮ ᱦᱚᱞᱟ᱾ ᱦᱚᱞᱟ? ᱟᱫᱚ ᱚᱱᱟ ᱪᱷᱟᱴᱠᱟ ᱨᱤᱧ ᱛᱟᱺᱜᱤ ᱠᱟᱜ ᱢᱮ, ᱦᱟᱹᱱᱠᱩ ᱠᱚ ᱦᱮᱡ ᱟᱠᱟᱱᱟ ᱫᱮᱭᱟ ᱥᱮᱱ ᱠᱷᱚᱱ ᱠᱚ, ᱮᱠᱫᱚᱢ ᱠᱚ ᱨᱟᱹᱜᱟᱹ, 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 ᱦᱟᱹᱲᱤ ᱢᱟᱹᱲᱤ ᱠᱚ ᱢᱮᱛᱟᱹᱧ ᱠᱟᱱᱟ᱾ ᱟᱢ ᱢᱟᱧ ᱢᱮᱛᱟᱜ ᱢᱮᱭᱟ, ᱚᱱᱟ ᱠᱚᱞ ᱵᱩᱴᱟᱹ ᱪᱷᱚᱠᱚ ᱴᱷᱮᱱ ᱞᱟᱝ ᱚᱰᱚᱠᱚᱜᱼᱟ᱾ ᱟᱢ ᱫᱚ ᱚᱲᱟᱜ ᱫᱷᱟᱹᱵᱤᱡ ᱥᱮᱱᱚᱜ ᱫᱚ ᱚᱠᱚᱭ ᱢᱮᱛᱟᱜ ᱢᱮᱭᱟ? ᱚᱲᱟᱜ ᱫᱷᱟᱹᱵᱤᱡ ᱥᱮᱱᱚᱜ? ᱭᱟ, ᱟᱫᱚ ᱵᱟᱢ ᱦᱮᱡᱚᱜ ᱠᱟᱱᱟ, ᱵᱟᱢ ᱩᱰᱩᱠ ᱦᱤᱡᱩᱜ ᱠᱟᱱᱟ, ᱢᱤᱫᱴᱤᱡ ᱟᱢ ᱜᱮ ᱢᱤᱫᱴᱤᱡ ᱵᱟᱯᱞᱟ ᱟᱠᱟᱱᱟ, ᱦᱚᱲ ᱫᱚᱠᱚ ᱵᱟᱯᱞᱟ ᱟᱠᱟᱱᱟ᱾ ᱚᱱᱟ ᱠᱷᱟᱹᱛᱤᱨ ᱦᱚᱞᱟ ᱫᱚᱠᱚ ᱜᱚᱴᱟ ᱠᱚ ᱯᱟᱸᱡᱟ ᱟᱹᱪᱩᱨᱤᱧ ᱠᱟᱱᱟ᱾ ᱞᱟᱹᱭᱮᱫ ᱠᱚ, "ᱵᱟᱹᱵᱩ, ᱦᱟᱱᱟ ᱟᱹᱜᱩᱭ ᱢᱮ, ᱱᱟᱣᱟ ᱟᱹᱜᱩᱭ ᱢᱮ᱾" ᱞᱟᱹᱭ ᱠᱚ ᱯᱟᱸᱡᱟ ᱟᱹᱪᱩᱨᱤᱧ ᱠᱟᱱᱟ, ᱵᱟᱠᱚ ᱦᱮᱡ ᱦᱚᱪᱚᱧ ᱠᱟᱱᱟ ᱵᱩᱡᱷᱟᱹᱣ᱾ ᱤᱧ ᱞᱟᱹᱭ, "ᱪᱮᱫᱟᱜ ᱠᱚ ᱯᱟᱸᱡᱟ ᱟᱹᱪᱩᱨᱤᱧ ᱠᱟᱱᱟ?" ᱚᱱᱟᱜᱤᱧ ᱞᱟᱹᱭᱟ, ᱟᱫᱚ ᱟᱢ ᱥᱟᱞᱟᱜ ᱫᱚ ᱵᱟᱹᱧ ᱡᱚᱴᱟᱜᱼᱟ, ᱛᱮᱦᱮᱧ ᱠᱷᱚᱱ ᱡᱚᱴᱟᱜ ᱤᱧ ᱵᱟᱹᱜᱤ ᱞᱟᱹᱜᱤᱫ᱾ ᱵᱟᱝᱟ, ᱵᱟᱝ᱾ ᱟᱫᱚ ᱮᱜᱮᱨ ᱵᱟᱹᱧ ᱥᱟᱦᱟᱣ ᱫᱟᱲᱮᱭᱟᱜᱼᱟ᱾ ᱵᱟᱝ, ᱵᱟᱝ᱾ ᱦᱟᱱᱮ ᱦᱤᱞᱳᱜ ᱦᱚᱸᱠᱚ ᱧᱟᱢ ᱞᱤᱫᱤᱧᱟ ᱫᱟᱜ ᱞᱩ ᱜᱷᱟᱴ ᱨᱮ, ᱭᱟ, ᱦᱚᱦᱚ ᱟᱛᱮᱫ ᱠᱚ ᱮᱜᱮᱨᱤᱧᱟ᱾ ᱢᱟᱱᱮ ᱡᱟᱦᱟᱸ ᱨᱮᱠᱚ ᱧᱟᱢ ᱚᱸᱰᱮ ᱜᱮ ᱢᱤᱫᱴᱤᱡ᱾ ᱤᱧᱟᱹᱜ ᱠᱟᱛᱷᱟ ᱟᱸᱡᱚᱢ ᱢᱮ᱾ ᱟᱞᱟᱝ ᱫᱚᱞᱟᱝ ᱡᱚᱴᱟᱜᱼᱟ, ᱩᱱᱠᱩ ᱫᱚ ᱜᱟᱯᱟ ᱢᱮᱭᱟᱝ ᱠᱚ ᱜᱩᱡᱩᱜᱼᱟ ᱵᱩᱡᱷᱟᱹᱣ, ᱩᱱᱠᱩ ᱫᱚ ᱵᱩᱰᱷᱤ ᱦᱚᱲ ᱠᱟᱱᱟ ᱠᱚ᱾ ᱩᱱᱠᱩᱣᱟᱜ ᱠᱟᱛᱷᱟ ᱫᱚᱧ ᱵᱟᱫ᱾ ᱢᱤᱫ ᱫᱷᱟᱣ ᱨᱮᱫᱚ ᱠᱚ ᱜᱩᱡᱩᱜᱼᱟ ᱩᱱᱠᱩ ᱫᱚ, ᱱᱩᱭ ᱛᱮᱦᱮᱧᱮ ᱜᱩᱡᱩᱜ ᱠᱷᱟᱱ ᱟᱨ ᱢᱤᱫ ᱫᱷᱟᱣ ᱫᱚ ᱤᱧ ᱵᱮᱵᱚᱥᱛᱷᱟᱭᱟ᱾ ᱢᱟᱱᱮ? ᱢᱟᱱᱮ ᱵᱤᱥᱤᱧ ᱮᱢᱟ ᱠᱚᱣᱟ᱾ 20 ᱮᱢᱟ ᱠᱚᱣᱟ? ᱦᱮᱸ᱾ ᱜᱟᱱᱚᱜ ᱜᱮᱭᱟ, ᱚᱱᱠᱟᱱ ᱠᱚ ᱞᱟᱹᱜᱤᱫ ᱫᱚ ᱤᱧ ᱦᱚᱸ ᱵᱟᱹᱧ ᱫᱟᱲᱮᱭᱟᱜ ᱠᱟᱱᱟ᱾ ᱜᱤᱰᱤ ᱠᱟᱠᱚᱣᱟ ᱞᱟᱝ ᱵᱩᱡᱷᱟᱹᱣ᱾ ᱠᱷᱟᱹᱞᱤ ᱵᱮᱠᱟᱨ ᱩᱱᱠᱩ ᱫᱚ ᱠᱷᱟᱹᱞᱤ ᱤᱧ ᱜᱤᱧ ᱟᱹᱥᱩᱞᱮᱫ ᱠᱚᱣᱟ ᱵᱩᱡᱷᱟᱹᱣ᱾ ᱢᱮᱱᱟᱜ ᱛᱟᱯᱮᱭᱟ ᱥᱮ ᱵᱟᱝ? ᱪᱮᱫ? ᱵᱟᱝᱠᱷᱟᱱ ᱟᱞᱮ ᱚᱲᱟᱜ ᱨᱮ ᱜᱮᱢᱟᱥᱤᱱ ᱢᱮᱱᱟᱜᱼᱟ᱾ ᱜᱮᱢᱟᱥᱤᱱ ᱢᱮᱱᱟᱜᱼᱟ᱾ ᱦᱳᱭ᱾ ᱡᱟᱦᱟᱱᱟᱜ ᱠᱚ ᱦᱟᱸᱜ ᱤᱧ ᱵᱮᱱᱟᱣ ᱠᱟᱛᱮᱧ ᱮᱢᱟ ᱠᱚᱣᱟ᱾ ᱟᱢ ᱜᱟᱯᱟ ᱛᱮ ᱦᱟᱸᱜ ᱠᱷᱚᱵᱚᱨᱮᱢ ᱟᱸᱡᱚᱢᱟ᱾ ᱤᱱᱟᱹ ᱠᱷᱟᱱ ᱫᱚ, ᱦᱮᱸ, ᱤᱱᱟᱹ ᱠᱷᱟᱱ ᱫᱚ ᱟᱫᱚ ᱠᱟᱢ ᱠᱷᱚᱛᱚᱢ ᱮᱱᱟ᱾ ᱟᱞᱟᱝ ᱦᱟᱴ ᱠᱚᱦᱚᱸ ᱜᱚᱴᱟ ᱞᱟᱝ ᱥᱮᱱ ᱫᱟᱲᱮᱭᱟᱜᱼᱟ, ᱜᱚᱴᱟ ᱞᱟᱝ ᱫᱟᱬᱟ ᱫᱟᱲᱮᱭᱟᱜᱼᱟ᱾ ᱦᱳᱭ᱾ ᱦᱩᱭᱱᱟ, ᱪᱟᱵᱟᱭᱮᱱᱟ ᱦᱮᱸ? ᱠᱟᱱᱟ, ᱩᱱᱠᱩ ᱞᱟᱝ ᱤᱭᱟᱹ ᱠᱟᱠᱚᱣᱟ, ᱪᱮᱱᱮᱧᱡᱽ ᱠᱟᱠᱚᱣᱟ᱾ ᱴᱷᱤᱠ ᱜᱮᱭᱟ᱾ ᱦᱳᱭ, ᱴᱷᱤᱠ ᱜᱮᱭᱟ᱾ ᱦᱳᱭ, ᱢᱟ ᱛᱚᱵᱮ᱾ ᱦᱮᱸ᱾ ᱱᱚᱜᱼᱚᱭ ᱱᱚᱣᱟ ᱵᱳᱛᱚᱞ ᱨᱮᱜᱮ ᱛᱮᱦᱮᱧ ᱵᱤᱥᱤᱧ ᱢᱮᱥᱟ ᱠᱟᱜᱼᱟ᱾ ᱱᱚᱜᱼᱚᱭ ᱱᱚᱣᱟ ᱵᱳᱛᱚᱞ ᱫᱟᱜ ᱜᱮ ᱱᱚᱣᱟ ᱜᱤᱞᱟᱹᱥ ᱨᱮ ᱫᱩᱞ ᱠᱟᱛᱮ ᱤᱧ ᱤᱫᱤᱭᱟᱠᱚᱣᱟ ᱩᱱᱠᱩ ᱟᱞᱮᱨᱮᱱ ᱵᱩᱰᱷᱤ, ᱟᱨ ᱛᱮᱦᱮᱧ ᱜᱮ ᱡᱚᱛᱚᱧ ᱜᱚᱡ ᱪᱟᱵᱟ ᱠᱚᱣᱟ᱾ ᱴᱷᱤᱠ, ᱴᱷᱤᱠ ᱠᱟᱛᱷᱟ᱾ ᱫᱤᱱ ᱦᱤᱞᱳᱜ ᱜᱮ ᱡᱚᱛᱚ ᱠᱟᱹᱢᱤ ᱨᱮᱠᱚ ᱰᱤᱥᱴᱟᱵ ᱮᱫ ᱛᱤᱧᱟ, ᱡᱚᱛᱚ ᱠᱟᱹᱢᱤ ᱨᱮ᱾ ᱦᱟᱯᱮ, ᱛᱮᱦᱮᱧ ᱫᱚᱧ ᱪᱟᱵᱟ ᱠᱚᱣᱟ, ᱛᱮᱦᱮᱧ ᱫᱚ ᱵᱟᱹᱧ ᱵᱟᱧᱪᱟᱣ ᱠᱚᱣᱟ ᱚᱠᱚᱭ ᱦᱚᱸ᱾ ᱱᱚᱣᱟ ᱢᱤᱫ ᱦᱚᱲᱟᱜ ᱦᱩᱭᱱᱟ, ᱱᱚᱣᱟ ᱟᱨ ᱢᱤᱫ ᱦᱚᱲᱟᱜ ᱦᱩᱭᱱᱟ᱾ ᱟᱨ ᱱᱚᱜᱼᱚᱭ ᱱᱚᱣᱟ ᱫᱚ ᱩᱱᱤ ᱫᱟᱹᱭ ᱵᱩᱰᱷᱤ ᱛᱟᱞᱮ᱾ ᱩᱱᱤ ᱫᱚ ᱠᱚᱢ ᱧᱚᱜ᱾ ᱰᱨᱟᱭᱵᱷᱟᱨ ᱦᱚᱸᱢ ᱱᱟᱣᱟ ᱜᱮ, ᱜᱟᱹᱰᱤ ᱪᱟᱹᱞᱩ ᱦᱚᱸᱢ ᱵᱟᱰᱟᱭ ᱜᱮ᱾ ᱰᱨᱟᱭᱵᱷᱟᱨ ᱦᱚᱸᱢ ᱱᱟᱣᱟ ᱜᱮ, ᱜᱟᱹᱰᱤ ᱪᱟᱹᱞᱩ ᱦᱚᱸᱢ ᱵᱟᱰᱟᱭ ᱜᱮ᱾ ᱦᱟᱫᱟᱲ ᱫᱷᱟᱯᱟᱲ ᱴᱨᱟᱠᱴᱚᱨ ᱫᱚ ᱟᱢᱮᱢ ᱪᱟᱹᱞᱩᱭᱟ᱾ ᱠᱷᱟᱫ, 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 ᱠᱷᱟᱫ᱾ ᱵᱟᱯ ᱨᱮ, ᱵᱟᱯ ᱨᱮ, ᱱᱩᱠᱩ ᱩᱭᱩᱝ ᱩᱭᱩᱝ ᱛᱮᱜᱮ ᱤᱧ ᱢᱟ ᱫᱟᱜ ᱠᱚ ᱛᱮᱛᱟᱝ ᱜᱚᱫ ᱠᱤᱫᱤᱧᱟ᱾ ᱟᱹᱵᱤᱱ ᱫᱚ ᱵᱟᱝ ᱛᱮᱛᱟᱝ? ᱟᱹᱞᱤᱧ ᱫᱚ ᱵᱟᱝ ᱛᱮᱛᱟᱝ ᱠᱟᱱᱟ᱾ ᱢᱟᱥᱮ, ᱢᱟᱥᱮ, ᱠᱟᱱᱴᱟ ᱠᱚ ᱨᱚᱦᱚᱲ ᱪᱟᱵᱟᱭᱮᱱ ᱵᱟ ᱵᱩᱰᱷᱤ᱾ ᱦᱳᱭ᱾ ᱮ ᱵᱟᱹᱵᱩ, ᱵᱟᱹᱦᱩ, ᱢᱟᱥᱮ, ᱢᱟᱥᱮ, ᱫᱟᱜ ᱠᱟᱹᱴᱤᱡ ᱟᱹᱜᱩᱣᱟᱹᱧ ᱵᱤᱱ᱾ ᱟᱹᱰᱤ ᱫᱚᱢᱮ ᱛᱮᱛᱟᱝ ᱠᱤᱫᱤᱧ ᱫᱚ, ᱵᱟᱵᱟ ᱨᱮ, ᱵᱟᱵᱟ ᱨᱮ᱾ ᱪᱮᱫᱟᱜ ᱵᱤᱱ ᱨᱟᱜᱮᱜᱼᱟ? ᱦᱮᱸ? ᱪᱮᱫᱟᱜ ᱵᱤᱱ ᱨᱟᱜᱮᱜᱼᱟ? ᱪᱮᱫᱟᱜ ᱞᱤᱧ ᱨᱟᱜᱮᱜᱼᱟ? ᱱᱩᱠᱩ ᱫᱚᱠᱚ ᱯᱟᱨᱚᱢᱮᱱᱟ, ᱯᱟᱨᱚᱢᱮᱱᱟ ᱠᱚ, ᱯᱟᱨᱚᱢᱮᱱᱟ ᱠᱚ, ᱚᱠᱟ ᱛᱮᱠᱚ ᱯᱟᱨᱚᱢᱮᱱᱟ? ᱪᱟᱵᱟ ᱜᱚᱡ ᱱᱟ ᱠᱚ᱾ ᱜᱚᱡ ᱮᱱᱟ ᱠᱚ, ᱜᱚᱡ ᱫᱚ ᱵᱟᱠᱚ ᱜᱚᱡ ᱟᱠᱟᱱᱟ, ᱡᱟᱹᱯᱤᱫ ᱟᱠᱟᱫᱟ ᱠᱚ᱾ ᱜᱚᱡ ᱱᱟ ᱠᱚ, ᱵᱟᱢ ᱵᱟᱰᱟᱭᱟ᱾ ᱡᱟᱹᱯᱤᱫ ᱟᱠᱟᱫᱟ ᱠᱚ, ᱵᱟᱠᱚ ᱜᱚᱡ ᱟᱠᱟᱱᱟ᱾ ᱚᱱᱟ ᱵᱤᱥ ᱧᱩᱭ ᱢᱮᱥᱮ, ᱵᱤᱥ ᱧᱩᱭ ᱢᱮᱥᱮ, ᱚᱱᱟ ᱵᱤᱥ ᱧᱩᱭ ᱢᱮᱥᱮ, ᱚᱠᱟ ᱞᱮᱠᱟ ᱥᱚ ᱠᱟᱱᱟ᱾ ᱜᱚᱡ ᱮᱱᱟ ᱠᱚ ᱱᱩᱠᱩ ᱫᱚ, ᱜᱚᱡ ᱪᱟᱵᱟᱭᱮᱱᱟ᱾ ᱵᱟᱠᱚ ᱜᱚᱡ ᱟᱠᱟᱱᱟ, ᱵᱷᱤᱰᱤᱭᱳ ᱠᱚ ᱧᱮᱞᱮᱫ ᱛᱟᱦᱮᱸᱫ, ᱵᱟᱝᱟ, ᱡᱟᱹᱯᱤᱫ ᱟᱠᱟᱫᱟ᱾ ᱵᱷᱤᱰᱤᱭᱳ ᱫᱚ ᱵᱟᱝᱟ, ᱟᱢ ᱦᱚᱸ ᱨᱟᱜ ᱧᱚᱜ ᱢᱮ, ᱦᱚᱲ ᱠᱚᱠᱚ ᱦᱤᱡᱩᱜ᱾ ᱪᱮᱫᱟᱜ ᱤᱧ ᱨᱟᱜᱟ? ᱠᱷᱟᱹᱞᱤ ᱵᱟᱠᱷᱟᱡ ᱵᱟᱠᱚ ᱜᱚᱡ ᱟᱠᱟᱱ ᱫᱚ᱾ ᱞᱟᱹᱭ ᱟᱠᱚ ᱦᱟᱸᱜ, ᱜᱚᱡ ᱟᱠᱟᱱᱟ ᱠᱚ, ᱵᱟᱠᱚ ᱨᱟᱜᱮᱜᱼᱟ᱾ ᱨᱟᱜ ᱢᱮ᱾ ᱵᱟᱠᱚ ᱜᱚᱡ ᱟᱠᱟᱱᱟ᱾ ᱢᱮᱛᱟᱭ ᱠᱟᱱᱟ, ᱮᱱᱟ ᱠᱷᱚᱱ ᱠᱚ ᱜᱚᱡ ᱮᱱᱟ ᱠᱚ, ᱜᱚᱡ ᱮᱱᱟ ᱠᱚ᱾ ᱚᱱᱟ ᱯᱟᱞᱮ ᱤᱭᱟᱹ ᱜᱮᱞᱟᱹᱥ ᱤᱫᱤᱭ ᱢᱮᱥᱮ᱾ ᱚᱱᱟ ᱨᱟᱹᱜᱤ ᱛᱮ ᱚᱱᱟ ᱪᱮᱫ ᱪᱚ ᱵᱟᱠᱚ ᱜᱟᱱ ᱞᱮᱜᱼᱟ᱾ ᱢᱤᱫ ᱜᱷᱚᱱᱴᱟ ᱯᱚᱨᱮ ᱠᱚ ᱥᱮᱭᱟ ᱪᱟᱵᱟᱜᱼᱟ᱾ ᱥᱮᱭᱟ ᱪᱟᱵᱟᱜᱼᱟ᱾ ᱵᱟᱠᱚ ᱜᱚᱡ ᱟᱠᱟᱱᱟ᱾ ᱟᱞᱚ ᱵᱤᱱ ᱨᱟᱜᱟ ᱥᱮ᱾ ᱟᱞᱚ ᱵᱤᱱ ᱨᱟᱜᱟ᱾ No, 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 no. ᱮ ᱵᱟᱹᱵᱩ, ᱵᱟᱹᱵᱩ, ᱮ ᱵᱟᱹᱵᱩ, ᱢᱟ, ᱮ ᱵᱟᱹᱵᱩ, ᱮ ᱵᱟᱹᱵᱩ᱾ ᱴᱷᱚᱸᱜᱟ, ᱴᱷᱚᱸᱜᱟ ᱵᱟᱹᱵᱩ ᱫᱚ ᱪᱮᱫ ᱮ ᱪᱤᱠᱟᱹᱭᱮᱜᱼᱟ ᱱᱚᱰᱮ ᱫᱚ? ᱟᱨ ᱪᱮᱫ ᱪᱟᱹᱞᱩ ᱟᱠᱟᱱᱟ ᱱᱚᱰᱮ? ᱪᱮᱫᱟᱜ ᱯᱮ ᱨᱟᱜᱮᱜᱼᱟ? ᱦᱮᱸ ᱵᱟᱹᱵᱩ, ᱪᱮᱫᱟᱜ ᱯᱮ ᱨᱟᱜᱮᱜᱼᱟ? ᱦᱚᱯᱚᱱ ᱵᱟ ᱛᱟᱹᱠᱤᱱ ᱠᱤᱱ ᱞᱟᱹᱭᱮᱜᱼᱟ ᱜᱚᱡ ᱟᱠᱟᱱᱟ ᱯᱮ, ᱤᱧᱤᱧ ᱞᱟᱹᱭᱮᱜᱼᱟ ᱡᱟᱹᱯᱤᱫ ᱟᱠᱟᱫ ᱠᱚ᱾ ᱵᱟᱝᱟ, ᱞᱟᱹᱭᱮᱜᱼᱟ ᱠᱤᱱ ᱜᱚᱡ ᱟᱠᱟᱱᱟ ᱠᱤᱱ᱾ ᱦᱳᱭ, ᱡᱟᱹᱯᱤᱫ ᱠᱚᱯᱮ ᱰᱤᱥᱴᱟᱵ ᱠᱮᱫ ᱛᱤᱧ ᱫᱚ ᱵᱟᱵᱟ ᱨᱮ᱾ ᱮ ᱜᱚᱲᱚᱢ ᱵᱩᱰᱷᱤ, ᱱᱤᱭᱟᱹ ᱢᱟᱲᱟᱝ ᱨᱮᱫᱚ ᱵᱟᱢ ᱜᱚᱡ ᱟᱠᱟᱱᱟ? ᱜᱚᱡ? ᱦᱮᱸ? ᱛᱟᱦᱮᱱ ᱠᱚ ᱵᱚᱱ ᱞᱮᱱ ᱫᱚ᱾ ᱢᱟᱥᱮ, ᱞᱩᱛᱩᱨ ᱨᱮ ᱫᱟᱜ ᱜᱚᱫᱟᱹᱧ ᱢᱟ᱾ ᱚᱱᱟ ᱡᱟᱹᱯᱤᱫ ᱟᱠᱟᱫ ᱠᱚ, ᱵᱟᱠᱚ ᱜᱚᱡ ᱵᱤᱥ ᱧᱩ ᱛᱮᱯᱮ ᱜᱚᱡ ᱮᱱ ᱫᱚ? ᱚᱱᱟ, ᱵᱤᱥ? ᱢᱟᱱᱮ ᱚᱱᱟ ᱫᱟᱜ, ᱫᱟᱜ᱾ ᱚᱱᱟ ᱫᱟᱜ ᱯᱮ ᱧᱩ ᱞᱮᱜᱼᱟ ᱥᱮ? ᱫᱟᱜ? ᱦᱳᱭ᱾ ᱟᱨ ᱱᱚᱜᱼᱚ ᱱᱚᱣᱟ ᱜᱤᱞᱟᱹᱥ ᱨᱮᱱᱟᱜ ᱫᱟᱜ, ᱱᱚᱣᱟ ᱜᱤᱞᱟᱹᱥ ᱨᱮᱱᱟᱜ ᱫᱟᱜ᱾ ᱵᱟᱹᱱᱩᱜᱼᱟ, ᱱᱚᱣᱟ ᱢᱟ ᱧᱩ ᱠᱮᱫ ᱫᱚᱯᱮ᱾ ᱦᱮᱸ ᱵᱟᱹᱵᱩ, ᱧᱩᱭᱟᱹᱧ ᱢᱮᱱᱛᱮ ᱜᱮ᱾ ᱦᱮᱸ᱾ ᱢᱟᱥᱮ ᱩᱱᱤ ᱜᱤᱫᱽᱨᱟᱹ ᱦᱮᱡ ᱮᱱ ᱛᱮ ᱡᱷᱚᱛᱚ ᱦᱟᱱᱮ ᱠᱷᱮᱲᱚ ᱠᱮᱫ ᱮ ᱱᱟᱦᱟᱜ ᱟᱭ᱾ ᱫᱟᱠᱟ ᱠᱮᱜᱼᱟ ᱩᱱᱤ ᱢᱟ ᱫᱟᱜ ᱡᱷᱚᱛᱚ ᱫᱟᱜ ᱦᱤᱨᱤᱡ ᱪᱟᱵᱟ᱾ ᱫᱟᱜ ᱫᱚ ᱛᱚᱵᱮ ᱩᱱᱤ ᱜᱤᱫᱽᱨᱟᱹᱭ ᱦᱤᱨᱤᱡ ᱪᱟᱵᱟ ᱠᱮᱜᱼᱟ᱾ ᱦᱳᱭ, ᱦᱤᱨᱤᱡ ᱪᱟᱵᱟ ᱠᱮᱜᱼᱟ᱾ ᱭᱟ, ᱩᱱᱤ ᱜᱤᱫᱽᱨᱟᱹᱭᱟ ᱦᱤᱨᱤᱡ ᱪᱟᱵᱟ ᱠᱟᱜᱼᱟᱭ ᱫᱟᱜ᱾ ᱵᱟᱠᱚ ᱧᱩ ᱠᱟᱜᱼᱟ᱾ ᱵᱟᱠᱚ ᱧᱩ ᱠᱟᱜᱼᱟ ᱛᱮ᱾ ᱮ, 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 ᱵᱟᱵᱟ, ᱵᱟᱵᱟ᱾ ᱦᱮᱸ᱾ ᱟᱢ ᱫᱚ ᱚᱠᱟ ᱛᱮᱢ ᱦᱮᱡ ᱟᱠᱟᱱᱟ? ᱚᱠᱟ ᱛᱮ ᱱᱚᱰᱮ ᱯᱷᱟᱨᱟᱥ ᱵᱮᱱ ᱪᱟᱹᱞᱩ ᱠᱟᱜᱼᱟ? ᱚᱠᱟ ᱛᱮ? ᱪᱮᱫ ᱯᱮ ᱪᱟᱹᱞᱩ ᱠᱟᱜᱼᱟ, ᱦᱮᱸ? ᱟᱫᱚ ᱚᱠᱟ ᱛᱮᱢ ᱦᱮᱡ ᱟᱠᱟᱱᱟ? ᱜᱚᱡ ᱠᱷᱚᱵᱚᱨ ᱟᱸᱡᱚᱢ ᱛᱤᱧ ᱦᱮᱡ ᱟᱠᱟᱱᱟ, ᱟᱯᱮ ᱯᱮ ᱜᱚᱡ ᱟᱠᱟᱱᱟ᱾ ᱟᱫᱚ ᱟᱹᱰᱤ ᱜᱷᱟᱹᱲᱤᱡ ᱥᱟᱦᱮᱫ ᱵᱟᱝ ᱪᱟᱹᱞᱩ ᱞᱮᱱᱟ ᱥᱮ, ᱩᱱᱤᱧ ᱠᱷᱚᱵᱚᱨ ᱟᱫᱮ ᱛᱟᱦᱮᱸᱫ᱾ ᱦᱳᱭ᱾ ᱟᱫᱚ ᱞᱟᱹᱭᱟᱹᱧ ᱠᱟᱱᱟ, ᱦᱤᱡᱩᱜ ᱢᱮ, ᱤᱧ ᱟᱭᱳ ᱛᱟᱠᱚ ᱫᱚ ᱵᱤᱥ ᱫᱟᱜ ᱠᱚ ᱧᱩ ᱠᱮᱜᱼᱟ, ᱚᱱᱟ ᱛᱮᱠᱚ ᱜᱚᱡ ᱮᱱᱟ ᱠᱚ᱾ ᱚᱠᱚᱭ ᱵᱤᱥ ᱮ ᱞᱟᱜᱟᱜ? ᱚᱠᱚᱭ ᱮᱢᱟᱜ ᱞᱮᱭᱟ ᱵᱤᱥ? ᱟᱯᱮ ᱫᱚᱯᱮ ᱟᱹᱜᱩᱣᱟᱱ ᱛᱟᱦᱮᱸᱫ ᱫᱚ᱾ ᱵᱟᱝᱟ᱾ ᱟᱞᱮ ᱪᱤᱠᱟᱹ ᱟᱞᱮ ᱵᱩᱡᱷᱟᱹᱣᱟ? ᱫᱟᱜ ᱜᱮ᱾ ᱫᱟᱜ ᱜᱮ᱾ ᱦᱳᱭ᱾ ᱱᱚᱰᱮ ᱛᱷᱟᱨᱢᱚᱥ ᱵᱤᱱ ᱪᱟᱹᱞᱩ ᱠᱟᱜ᱾ ᱫᱟᱜ, ᱫᱟᱜ, ᱫᱟᱜ᱾